ᱦᱚᱞᱟ ᱪᱤᱠᱟᱹ ᱠᱟᱱᱟ, ᱟᱥᱚᱞᱮ ᱢᱮᱨᱚᱢ ᱡᱟᱦᱟᱸ ᱠᱚ ᱛᱟᱦᱮᱸ ᱠᱟᱱᱟ, ᱩᱱᱤ ᱢᱮᱨᱚᱢ ᱢᱩᱫᱽᱨᱮ ᱢᱤᱫᱴᱟᱝ ᱢᱮᱨᱚᱢᱮ ᱦᱚᱯᱚᱱ ᱞᱮᱱ ᱛᱟᱦᱮᱸᱫ᱾ ᱩᱱᱤ ᱢᱟᱱᱮ ᱦᱚᱯᱚᱱ ᱫᱚᱭ ᱦᱚᱯᱚᱱ ᱟᱠᱟᱱᱟ, ᱵᱟᱭ ᱯᱩᱨᱟᱹᱣ ᱩᱛᱟᱹᱨ ᱟᱠᱟᱱᱟᱭ᱾ ᱵᱟᱭ ᱯᱩᱨᱟᱹᱣ ᱟᱠᱟᱱ ᱠᱷᱟᱱ ᱩᱱᱤ ᱚᱱᱠᱟ ᱟᱫᱟ ᱵᱮᱫᱨᱟ ᱨᱮᱜᱮ ᱦᱚᱯᱚᱱ ᱥᱟᱲ ᱠᱟᱱᱟᱭ, ᱠᱟᱹᱴᱤᱡ ᱤᱭᱟᱹᱭᱮᱱᱟᱭ, ᱢᱟᱱᱮ ᱵᱚᱥᱴᱚᱭᱮᱱᱟᱭ᱾ ᱟᱹᱰᱤ ᱫᱩᱠ ᱧᱚᱜ ᱵᱩᱡᱷᱟᱹᱣ ᱮᱱᱟ᱾ ᱩᱱᱫᱤᱱ ᱤᱭᱟᱹ ᱦᱩᱭ ᱞᱮᱱᱟ, ᱞᱟᱞᱚᱱ ᱯᱟᱞᱚᱱ ᱠᱟᱛᱮ ᱦᱟᱨᱟ ᱦᱩᱭ ᱞᱮᱱᱟ᱾ ᱛᱟᱨᱯᱚᱨ ᱟᱥᱟ ᱛᱟᱦᱮᱸ ᱠᱟᱱᱟ ᱡᱮ ᱢᱤᱫᱴᱟᱝ ᱢᱮᱨᱚᱢᱮ ᱦᱚᱯᱚᱱᱚᱜᱼᱟᱭ᱾ ᱦᱚᱯᱚᱱ ᱫᱚᱭ ᱦᱚᱯᱚᱱ ᱞᱮᱱ ᱛᱟᱦᱮᱸᱫ, ᱵᱟᱝ ᱯᱩᱨᱟᱹᱣ ᱠᱟᱛᱮᱫ ᱜᱮ ᱦᱚᱯᱚᱱ ᱮᱱᱟᱭ᱾ ᱟᱨ ᱟᱹᱰᱤ ᱡᱚᱛᱱᱚ ᱛᱮᱜᱮ ᱫᱚᱦᱚ ᱦᱩᱭ ᱞᱮᱱ ᱛᱟᱦᱮᱸᱫ, ᱛᱟᱨ ᱢᱚᱫᱽᱫᱷᱮ ᱱᱚᱝᱠᱟᱱ ᱚᱜᱷᱚᱴᱚᱱ ᱦᱩᱭᱮᱱᱟ᱾ ᱪᱮᱫ ᱵᱚᱱ ᱧᱮᱞᱟᱭ ᱜᱮ ᱩᱱᱤ ᱢᱮᱨᱚᱢ ᱜᱮ᱾ ᱛᱮᱦᱮᱧ ᱫᱚ ᱟᱲᱟᱜ ᱨᱮᱜᱮ ᱞᱮ ᱫᱚᱦᱚ ᱟᱠᱟᱫᱮᱭᱟ᱾ ᱯᱟᱞᱟ ᱠᱚ ᱵᱤᱨ ᱠᱷᱚᱱᱟᱜ ᱤᱧ ᱟᱹᱜᱩ ᱟᱠᱚᱣᱟ᱾ ᱢᱟᱱᱮ ᱜᱷᱟᱥ ᱠᱚᱫᱚ ᱱᱤᱛᱚᱜ ᱫᱚ ᱥᱮᱨᱚᱠᱚᱢ ᱜᱷᱟᱥ ᱠᱚᱫᱚ ᱵᱟᱹᱱᱩᱜᱼᱟ᱾ ᱱᱚᱜᱼᱚᱭ ᱱᱚᱰᱮ ᱯᱟᱞᱟ ᱠᱚ ᱢᱮᱱᱟᱜᱼᱟ, ᱚᱱᱮ ᱦᱚᱞᱟᱧ ᱟᱹᱜᱩ ᱟᱠᱟᱫ ᱠᱚᱣᱟ ᱵᱤᱨ ᱠᱷᱚᱱᱟᱜ᱾ ᱢᱮᱨᱚᱢᱤᱧ ᱯᱷᱳᱴᱳᱭᱮᱫ ᱠᱚᱣᱟ᱾ ᱱᱩᱠᱩ ᱱᱚᱰᱮ ᱯᱟᱞᱟ ᱠᱚᱧ ᱛᱚᱞ ᱟᱠᱟᱫ ᱠᱚᱣᱟ᱾ ᱦᱟᱹᱱᱤ ᱫᱚᱞᱤᱧ ᱟᱲᱟᱜ ᱜᱤᱰᱤ ᱠᱟᱫᱮᱭᱟ, ᱦᱟᱹᱱᱤ ᱦᱟᱱᱛᱮ ᱫᱟᱹᱲ ᱠᱟᱫᱟᱭ᱾ ᱩᱱᱤᱴᱟᱜ ᱜᱮ ᱟᱹᱰᱤ ᱚᱥᱩᱵᱤᱫᱷᱟᱭᱮᱱᱟᱭ᱾ ᱟᱨ ᱱᱩᱠᱤᱱ ᱫᱚ ᱟᱹᱰᱤ ᱪᱮᱫ ᱥᱟᱞᱟᱜ ᱠᱤᱱ ᱢᱩᱪᱩᱨ ᱢᱩᱪᱩᱨ ᱠᱤᱱ ᱡᱚᱢ ᱡᱟᱣᱨᱟᱭᱮᱫᱟ᱾ ᱟᱨ ᱱᱩᱠᱤᱱ ᱫᱚ ᱠᱚᱭᱚᱜ ᱠᱤᱱ ᱦᱮᱡ ᱟᱠᱟᱱᱟ ᱠᱤᱱ, ᱱᱩᱭ ᱦᱚᱸᱭ ᱧᱮᱞ ᱞᱟᱹᱜᱤᱫ ᱮ᱾ ᱟᱨ ᱱᱩᱭ ᱱᱚᱣᱟ ᱫᱷᱟᱨᱮ ᱠᱚᱭᱚᱜ ᱮ ᱦᱮᱡ ᱟᱠᱟᱱᱟᱭ᱾ ᱟᱨ ᱱᱩᱭ ᱫᱚ ᱧᱮᱞ ᱞᱟᱹᱜᱤᱫ ᱮ᱾ ᱪᱮᱫ ᱮᱢ ᱧᱮᱞᱟ? ᱥᱮᱨᱮᱧ ᱢᱮ ᱢᱤᱫᱴᱟᱝ ᱢᱟ᱾ ᱢᱟ ᱨᱚᱲ ᱢᱮ, ᱨᱚᱲ ᱢᱮ, ᱨᱚᱲ ᱢᱮ᱾ ᱟᱢ ᱦᱚᱸ ᱨᱚᱲ ᱢᱮ ᱢᱟ᱾ ᱢᱟ ᱟᱢ ᱦᱚᱸ ᱠᱚᱭᱚᱜ ᱢᱮ᱾ ᱦᱟᱹᱱᱤ ᱥᱳᱲᱮ ᱡᱚᱢ ᱫᱟᱭ ᱥᱮ ᱪᱤᱠᱟᱹᱭ ᱫᱟᱭ ᱵᱟᱝ ᱧᱮᱞ ᱠᱟᱱᱟ᱾ ᱫᱮᱞᱟ ᱦᱤᱡᱩᱜ ᱢᱮ, ᱦᱤᱡᱩᱜ ᱢᱮ, ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱟᱢ ᱦᱚᱸ ᱥᱳᱲᱮᱢ ᱡᱚᱢ ᱫᱟ? ᱦᱮᱸ, ᱫᱩᱲᱩᱵ ᱠᱟᱛᱮ ᱡᱚᱢ ᱢᱮᱥᱮ᱾ ᱫᱩᱲᱩᱵ ᱢᱮ, ᱫᱩᱲᱩᱵ ᱢᱮ, ᱚᱸᱰᱮ ᱫᱩᱲᱩᱵ ᱢᱮ, ᱚᱸᱰᱮ ᱫᱩᱲᱩᱵ ᱢᱮ᱾ ᱫᱩᱲᱩᱵ ᱠᱟᱛᱮ ᱠᱚ ᱡᱚᱢᱟ᱾ ᱱᱚᱛᱮ ᱠᱷᱚᱱ ᱠᱚᱭᱚᱜ ᱢᱮ, ᱱᱚᱛᱮ ᱠᱷᱚᱱ᱾ ᱦᱮᱸ, ᱢᱟ ᱡᱚᱢ ᱢᱮ, ᱠᱚᱭᱚᱜ ᱠᱟᱜ ᱢᱮᱭᱟᱞᱮ ᱢᱟ᱾ ᱢᱟ᱾ ᱨᱮᱭᱟᱲ ᱨᱮᱭᱟᱲ ᱵᱟᱥᱠᱮ ᱥᱳᱲᱮ ᱡᱚᱢ ᱫᱟᱭ᱾ ᱟᱨ ᱪᱮᱫᱠᱟ ᱨᱮᱭᱟᱲ ᱨᱮᱭᱟᱲ ᱦᱟᱸᱜ ᱠᱷᱟᱡ ᱧᱮᱞᱟ᱾ ᱟᱨ ᱱᱩᱭ ᱦᱚᱸᱭ ᱦᱮᱡ ᱟᱠᱟᱱᱟ ᱱᱚᱛᱮ᱾ ᱟᱨ ᱟᱞᱮ ᱫᱚ ᱱᱚᱣᱟ ᱫᱷᱟᱨᱮ ᱢᱮᱱᱟᱜ ᱞᱮᱭᱟ ᱧᱮᱞ ᱞᱟᱹᱜᱤᱫ ᱞᱮ᱾ ᱟᱪᱪᱷᱟ, ᱢᱩᱱᱩ ᱜᱮᱵᱚᱱ ᱧᱮᱞᱮᱭᱟ ᱢᱟ᱾ ᱢᱟ᱾ ᱫᱟᱠᱟ ᱡᱚᱢ ᱫᱟᱭ᱾ ᱦᱮᱸ᱾ ᱩᱛᱩ ᱡᱚᱢ ᱫᱟᱭ᱾ ᱦᱮᱸ᱾ ᱫᱟᱜ ᱧᱩᱭ ᱫᱟᱭ᱾ ᱦᱮᱸ᱾ ᱟᱢ ᱞᱟᱹᱭ ᱢᱮ᱾ ᱫᱟᱜ, ᱦᱮᱸ? ᱥᱚᱲᱮ ᱡᱚᱢ ᱫᱟᱭ᱾ ᱞᱟᱹᱭ ᱠᱟᱛᱮ ᱞᱟᱡᱟᱣ᱾ ᱫᱟᱠᱟ ᱡᱚᱢ ᱫᱟᱭ, ᱥᱚᱲᱮ ᱡᱚᱢ ᱫᱟᱭ ᱟᱨ ᱩᱛᱩ ᱡᱚᱢ ᱫᱟᱭ᱾ ᱢᱟ, ᱟᱢ ᱦᱚᱸ ᱞᱟᱹᱭ ᱢᱮ᱾ ᱢᱟ᱾ ᱡᱚᱢ᱾ ᱡᱚᱢ ᱮ, ᱧᱚᱢ, ᱜᱮᱨ ᱮ᱾ ᱢᱟ᱾ ᱧᱚᱢ ᱟᱨ ᱜᱮᱨ ᱮ᱾ ᱱᱚᱜᱼᱚᱭ ᱛᱚ ᱱᱚᱣᱟ ᱫᱷᱟᱨᱮ ᱛᱮ ᱠᱚᱭᱚᱜ ᱟᱢ ᱛᱚ, ᱱᱚᱣᱟ ᱫᱷᱟᱨᱮ ᱛᱮ᱾ ᱢᱚᱱᱟ ᱫᱟᱠᱟᱭ ᱡᱚᱢ ᱫᱟ, ᱢᱚᱱᱟ ᱫᱟᱠᱟᱭ ᱡᱚᱢ ᱫᱟ, ᱢᱚᱱᱟ ᱫᱟᱠᱟᱭ ᱡᱚᱢ ᱫᱟ᱾ ᱩᱱᱤ ᱫᱚ ᱛᱚᱞ ᱠᱟᱭᱟᱢ ᱥᱮᱢ ᱪᱤᱠᱟᱹᱭᱮᱭᱟ? ᱦᱮᱸ? ᱟᱠᱟᱭ ᱢᱟᱢᱟ᱾ ᱦᱟᱹᱲᱤ, ᱦᱟᱹᱨ, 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 ᱦᱟᱹᱨ᱾ ᱦᱟᱹᱨ᱾ ᱞᱟᱜᱟᱭᱮᱢ ᱩᱱᱤ ᱥᱮᱛᱟ᱾ ᱦᱟᱹᱨ, ᱦᱟᱹᱨ, ᱦᱟᱹᱨ᱾ ᱱᱩᱠᱤᱱ ᱟᱨ ᱠᱟᱹᱴᱤᱡ ᱤᱧ ᱛᱚᱞ ᱟᱹᱠᱤᱱᱟ᱾ ᱤᱧ ᱞᱟᱲᱟ ᱟᱹᱠᱤᱱᱟ᱾ ᱱᱩᱭ ᱫᱚ ᱟᱲᱟᱜ ᱨᱮᱜᱮ ᱛᱟᱦᱮᱸ ᱦᱚᱪᱚᱱᱤᱡ᱾ ᱵᱟᱦᱟ ᱟᱹᱣᱨᱤ ᱧᱩᱨᱩᱜ ᱛᱟᱭᱟ᱾ ᱵᱩᱥᱟᱹᱜ ᱛᱟᱭ ᱱᱚᱥᱴᱚᱭᱮᱱ ᱛᱟᱭᱟ, ᱦᱮᱸ? ᱵᱮᱠᱟᱨ ᱮᱱᱟᱭ᱾ ᱵᱟᱭ ᱯᱩᱨᱟᱹᱣ ᱠᱟᱱᱟᱭ ᱛᱚ᱾ ᱦᱟᱹᱱᱤ ᱦᱟᱱᱛᱮ ᱠᱷᱚᱱᱟᱜ ᱠᱟᱹᱴᱤᱡ ᱮ ᱱᱚᱠᱚᱞᱮᱫ ᱛᱤᱧᱟ, ᱠᱟᱹᱴᱤᱡ ᱧᱮᱧᱟᱢ ᱯᱮ᱾ ᱟᱹᱰᱤ ᱡᱳᱨ ᱛᱮ ᱛᱟᱲᱟᱢ ᱫᱟᱭ ᱱᱤᱛᱚᱜ ᱫᱚ᱾ ᱱᱚᱰᱮ ᱦᱤᱡᱩᱜ ᱢᱮ, ᱱᱚᱰᱮ ᱞᱟᱹᱭ ᱢᱮ᱾ ᱮ, ᱦᱤᱡᱩᱜ ᱢᱮ, ᱦᱤᱡᱩᱜ ᱢᱮ, ᱨᱟᱜ ᱮᱫᱟᱭ, ᱩᱱᱤ ᱧᱮᱞ ᱥᱟᱱᱟᱭᱮ ᱠᱟᱱᱟ᱾ ᱦᱤᱡᱩᱜ ᱢᱮ ᱫᱮᱞᱟ᱾ ᱦᱤᱡᱩᱜ ᱢᱮ᱾ ᱪᱮᱫ ᱵᱚᱛᱚᱨᱚᱜ ᱠᱟᱱᱟ᱾ ᱢᱮᱨᱚᱢ ᱥᱟᱶ ᱥᱩᱫᱷᱩᱭ ᱠᱷᱮᱞᱰᱩᱜᱼᱟ᱾ ᱡᱚᱢ ᱵᱟᱭ ᱡᱚᱢ ᱦᱚᱪᱚ ᱟᱠᱚ᱾ ᱱᱩᱠᱩ ᱱᱚᱣᱟ ᱫᱷᱟᱨᱮ ᱢᱮᱨᱚᱢ ᱠᱚ ᱡᱚᱢ ᱮᱫᱟ, ᱦᱟᱹᱱᱤ ᱜᱳᱞ ᱟᱠᱟᱫᱟᱭ᱾ ᱫᱮᱞᱟ, ᱩᱱᱤ ᱧᱮᱞᱟᱭ᱾ ᱪᱮᱫ ᱮᱢ ᱧᱮᱞᱟ? ᱟᱢ ᱫᱚ ᱩᱞᱴᱟᱹ ᱥᱮᱫ ᱛᱤᱧ ᱠᱮᱢᱨᱟᱭᱟ ᱫᱚ ᱵᱟᱢ ᱧᱮᱧᱟᱢᱟ᱾ ᱦᱮᱸ? ᱚᱸᱰᱮ ᱫᱩᱵ ᱠᱟᱛᱮ? ᱟᱪᱪᱷᱟ, ᱫᱟᱬᱟ ᱠᱟᱛᱮ ᱪᱚᱞᱚ᱾ ᱦᱮᱸ? ᱪᱮᱫ ᱮᱢ ᱞᱟᱹᱭᱫᱟ? ᱞᱟᱹᱭ ᱢᱮ ᱢᱟ᱾ ᱢᱟ ᱟᱸᱡᱚᱢ ᱞᱮᱛᱟᱢ ᱜᱮᱞᱮ ᱢᱟ᱾ ᱢᱟ᱾ ᱟᱪᱪᱷᱟ, ᱢᱟ ᱱᱩᱭᱟᱜ ᱡᱚᱢ ᱜᱮᱵᱚᱱ ᱧᱮᱞ ᱞᱮᱛᱟᱭ ᱜᱮ᱾ ᱫᱮᱞᱟ ᱦᱤᱡᱩᱜ ᱢᱮ, ᱦᱤᱡᱩᱜ ᱢᱮ᱾ ᱦᱤᱡᱩᱜ ᱢᱮ᱾ ᱦᱮᱸ, ᱢᱟ ᱠᱚᱭᱚᱜ᱾ ᱡᱚᱢ ᱧᱮᱞ ᱛᱟᱭ ᱢᱮ ᱢᱟ᱾ ᱢᱟᱱᱮ, ᱢᱟ᱾ ᱡᱚᱢ ᱫᱟᱭ ᱫᱤᱫᱤ ᱫᱟᱠᱟ᱾ ᱫᱤᱫᱤ ᱫᱟᱠᱟᱭ ᱡᱚᱢ ᱫᱟᱭ᱾ ᱨᱚᱲ ᱢᱮ ᱟᱢ ᱦᱚᱸ᱾ ᱢᱟ᱾ ᱢᱟ, ᱨᱚᱲ ᱢᱮ᱾ ᱢᱟ᱾ ᱫᱟᱠᱟ ᱵᱟᱢ ᱪᱚᱸᱫᱟᱭᱟ? ᱫᱟᱠᱟ ᱢᱮᱱᱟᱜ ᱛᱟᱵᱚᱱᱟ᱾ ᱫᱟᱠᱟ ᱢᱮᱱᱟᱜ ᱜᱮᱭᱟ? ᱛᱤᱠᱤᱱ ᱥᱮᱫ ᱛᱮᱵᱚᱱ ᱪᱚᱸᱫᱟᱭᱟ? ᱦᱮᱸ᱾ ᱟᱞᱮ ᱫᱚ ᱛᱤᱠᱤᱱ ᱫᱟᱠᱟ ᱞᱮ ᱪᱚᱸᱫᱟᱭᱟ, ᱱᱤᱛᱚᱜ ᱫᱚ ᱵᱟᱞᱮ ᱪᱚᱸᱫᱟᱭᱟ᱾ ᱢᱟ, ᱨᱚᱲ ᱢᱮ, ᱨᱚᱲ ᱢᱮ᱾ ᱢᱟᱱᱮ ᱫᱟᱠᱟᱭ ᱡᱚᱢ ᱫᱟ᱾ ᱩᱛᱩᱭ ᱡᱚᱢ ᱫᱟ᱾ ᱟᱢ ᱫᱚ? ᱚᱱᱟᱢ ᱡᱚᱢ ᱟᱠᱟᱫᱟ? ᱦᱮᱸ᱾ ᱩᱛᱩ ᱫᱚ ᱵᱟᱭ ᱡᱚᱢ ᱫᱟ, ᱫᱟᱜ ᱧᱩᱭᱮᱫᱟᱭ᱾ ᱫᱟᱜ ᱧᱩᱭ ᱫᱟᱭ, ᱫᱟᱠᱟ ᱡᱚᱢ ᱫᱟᱭ᱾ ᱪᱮᱫ ᱩᱛᱩᱭ ᱫᱟᱭ? ᱦᱩᱭ ᱠᱟᱱᱟ, ᱦᱮᱸ? ᱟᱫᱚ ᱵᱟᱝ, ᱥᱟᱨᱟᱫᱤᱱ ᱫᱚ ᱵᱟᱝ᱾ ᱥᱟᱨᱟᱫᱤᱱ ᱫᱚ ᱵᱟᱝ᱾ ᱪᱮᱫ ᱠᱷᱟᱹᱛᱤᱨ? ᱞᱟᱜᱟᱭᱮᱢ, ᱫᱟᱞ ᱛᱟᱠᱚᱭᱮᱢ, ᱫᱟᱞ ᱛᱟᱠᱚᱭᱮᱢ᱾ ᱟᱹᱲᱤᱥ ᱪᱟᱵᱟ ᱠᱚᱣᱟᱭ ᱩᱱᱤ ᱥᱮᱛᱟ᱾ ᱩᱱᱤ ᱚᱸᱰᱮ ᱥᱮᱛᱟ ᱢᱮᱱᱟᱭᱟ, ᱩᱱᱤ ᱟᱹᱲᱤᱥ ᱪᱟᱵᱟ ᱠᱚᱣᱟ᱾ ᱞᱟᱜᱟᱭᱮᱢ, ᱞᱟᱜᱟᱭᱮᱢ᱾ ᱫᱮᱞᱟ᱾ ᱛᱚ ᱞᱟᱜᱟ ᱠᱤᱱ ᱢᱮ, ᱞᱟᱜᱟ ᱠᱤᱱ ᱢᱮ᱾ ᱥᱤᱢ ᱵᱩᱥᱟᱹᱜ ᱡᱟᱦᱟᱸ ᱠᱚ ᱟᱹᱪᱩᱨ ᱵᱟᱲᱟᱜ ᱠᱟᱱᱟ, ᱧᱮᱞ ᱫᱟᱢ? ᱱᱩᱠᱩ ᱧᱮᱧᱟᱢᱮᱫ ᱠᱚᱣᱟᱢ? ᱟᱪᱪᱷᱟ, ᱟᱬᱜᱚᱱ ᱢᱮ, ᱦᱟᱹᱱᱤ ᱜᱳᱞ ᱫᱟᱭ ᱢᱟ᱾ ᱦᱮᱸ? ᱧᱮᱞ? ᱥᱟᱨᱟᱫᱤᱱ ᱫᱚ ᱪᱮᱫᱟᱜ ᱧᱮᱞ? ᱦᱮᱸ, ᱥᱟᱨᱟᱫᱤᱱ ᱧᱮᱞ ᱟᱵᱟᱨ᱾ ᱦᱮᱸ ᱮᱢ ᱠᱟᱛᱮ ᱟᱡ ᱫᱚᱭ ᱧᱮᱞᱟᱭ᱾ ᱪᱮᱫ ᱚᱱᱠᱟ ᱩᱰᱩᱝ ᱠᱟᱱ ᱛᱟᱭᱟ? ᱱᱩᱭ ᱧᱮᱞ ᱥᱟᱱᱟᱭᱮ ᱠᱟᱱᱟ ᱥᱟᱨᱟᱫᱤᱱ, ᱦᱮᱢ ᱠᱚᱜᱼᱟᱭ, ᱧᱮᱞ ᱤᱫᱤᱭᱟᱭ᱾ ᱚᱱᱟ ᱯᱟᱞᱟ ᱠᱚ ᱡᱷᱚᱛᱚ ᱡᱚᱜ ᱜᱤᱰᱤ ᱠᱟᱜ ᱢᱮᱥᱮ᱾ ᱟᱹᱰᱤ ᱜᱟᱱ ᱯᱟᱞᱟ ᱧᱩᱨ ᱟᱠᱟᱱᱟ, ᱴᱷᱮᱠᱟᱣ ᱜᱟᱱᱚᱜᱼᱟ᱾ ᱦᱚᱸᱜᱼᱚ ᱱᱟ ᱯᱟᱞᱟ ᱠᱚᱛᱮ ᱜᱩᱞᱳ ᱱᱚᱰᱮ ᱟᱹᱰᱤ ᱢᱟᱨᱟᱝ ᱥᱚ ᱫᱟᱨᱮ ᱢᱮᱱᱟᱜᱼᱟ᱾ ᱱᱚᱣᱟ ᱨᱮᱱᱟᱜ ᱯᱟᱞᱟ ᱜᱮ ᱫᱤᱱ ᱧᱩᱨᱩ ᱧᱩᱨᱩ ᱛᱮ ᱢᱤᱫᱴᱷᱮᱱ ᱡᱟᱣᱨᱟ ᱟᱠᱟᱱᱟ᱾ ᱱᱚᱰᱮ ᱡᱩᱫᱤ ᱛᱟᱦᱮᱱᱟ, ᱥᱮᱛᱟ ᱠᱚ ᱤᱡᱟᱹᱜᱼᱟ, ᱤᱡ ᱟᱠᱚ ᱱᱚᱰᱮ᱾ ᱚᱱᱛᱮ ᱠᱷᱚᱱ ᱜᱚᱴᱟ ᱡᱚᱜ ᱥᱟᱯᱷᱟ ᱟᱹᱜᱩᱭ ᱢᱮ, ᱦᱮᱸ? ᱱᱚᱣᱟ ᱠᱚ ᱦᱟᱹᱨ ᱜᱤᱰᱤ ᱠᱟᱜ ᱦᱩᱭᱩᱜᱼᱟ᱾ ᱟᱢ ᱦᱚᱸ ᱢᱤᱫᱴᱟᱝ ᱡᱚᱱᱚᱜ ᱟᱹᱜᱩ ᱡᱚᱱᱚᱜ ᱢᱮ᱾ ᱟᱪᱪᱷᱟ, ᱟᱪᱪᱷᱟ, ᱱᱩᱭ ᱦᱮᱢ ᱞᱮᱫᱮ ᱛᱤᱧ ᱨᱟᱜ ᱮᱫᱟᱭ, ᱱᱩᱭ ᱦᱚᱸ ᱦᱮᱢ ᱞᱮᱫᱮ᱾ ᱟᱪᱪᱷᱟ, ᱫᱮᱞᱟ, ᱟᱢ ᱜᱤᱧ ᱦᱮᱢ ᱢᱮᱭᱟ, ᱫᱮᱞᱟ᱾ ᱟᱨ ᱱᱩᱭ ᱧᱮᱞ, ᱧᱮᱞ᱾ ᱚᱱᱛᱮ ᱠᱷᱚᱱ ᱯᱩᱨᱟᱹ ᱡᱚᱜ ᱥᱟᱯᱷᱟ ᱟᱹᱜᱩ ᱠᱟᱜ᱾ ᱧᱮᱞᱟᱭ᱾